ᱚᱸᱰᱮ ᱚᱱᱚᱬᱦᱮ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱢᱟᱪᱮᱫ ᱠᱚ ᱤᱧᱟᱹᱜ ᱢᱟᱹᱱ ᱥᱟᱞᱟᱜ ᱜᱚᱰ ᱡᱚᱦᱟᱨ᱾ ᱚᱱᱟ ᱥᱟᱶᱛᱮ ᱱᱚᱰᱮ ᱫᱟᱫᱟ ᱟᱨ ᱫᱤᱫᱤ ᱛᱟᱠᱚ, ᱩᱱᱠᱩ ᱦᱚᱸ ᱤᱧᱟᱹᱜ ᱢᱟᱹᱱ ᱥᱟᱞᱟᱜ ᱜᱚᱰ ᱡᱚᱦᱟᱨ᱾ ᱟᱨ ᱤᱧ ᱨᱮᱱ ᱜᱟᱛᱮ ᱥᱟᱶᱛᱮ ᱱᱚᱰᱮ ᱦᱮᱡ ᱥᱮᱴᱮᱨ ᱟᱠᱟᱱ ᱦᱩᱰᱤᱧ, ᱤᱧ ᱠᱷᱚᱱ ᱦᱩᱰᱤᱧ ᱫᱟᱹᱭ ᱛᱟᱠᱚ ᱢᱮᱱᱟᱜ ᱠᱚ, ᱩᱱᱠᱩ ᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱞ ᱜᱮ ᱢᱤᱫᱴᱮᱱ ᱚᱱᱚᱬᱦᱮ ᱚᱱᱚᱬᱦᱮ ᱟᱸᱡᱚᱢ ᱯᱮ᱾ ᱚᱱᱚᱬᱦᱮ ᱨᱮᱱᱟᱜ ᱧᱩᱛᱩᱢ ᱫᱚ ᱚᱠᱟ ᱨᱮᱢ ᱪᱟᱞᱟᱜ ᱠᱟᱱᱟ? ᱦᱚᱲ ᱠᱚ ᱟᱯᱱᱟᱨ ᱢᱮᱭᱟ ᱟᱢ ᱫᱚ ᱮᱠᱮᱱ ᱧᱤᱫᱟᱹ ᱵᱮᱲᱟ, ᱤᱧ ᱫᱩᱧ ᱯᱟᱸᱡᱟ ᱢᱮᱭᱟ ᱟᱢ ᱫᱚ ᱥᱟᱨᱟ ᱵᱮᱲᱟ᱾ ᱟᱭᱳ ᱵᱟᱵᱟ ᱠᱤᱱ ᱢᱟᱱᱟᱧ ᱠᱷᱟᱹᱞᱤ ᱟᱢ ᱥᱟᱞᱟᱜ ᱨᱚᱲ, ᱡᱚᱢ ᱧᱩ ᱦᱚᱸᱧ ᱵᱟᱹᱜᱤ ᱠᱮᱫᱟ ᱟᱢ ᱠᱷᱟᱹᱛᱤᱨ ᱛᱮ᱾ ᱚᱞᱚᱜ ᱯᱟᱲᱦᱟᱣ ᱤᱧ ᱮᱸᱰᱮᱞ ᱠᱮᱫᱟ ᱟᱢᱟᱜ ᱢᱟᱭᱟ ᱛᱮ᱾ ᱟᱢᱟᱜ ᱠᱚᱞᱮ ᱨᱤᱧ ᱜᱩᱸᱵᱩᱡ ᱞᱮᱱᱠᱷᱟᱱ ᱦᱤᱲᱤᱧᱟᱹᱧ ᱥᱟᱱᱟᱢ ᱴᱮᱱᱥᱮᱱ᱾ ᱥᱟᱱᱟᱢ ᱦᱚᱲ ᱠᱚ ᱵᱟᱲᱟᱭ ᱚᱱᱟ ᱢᱟ, ᱪᱮᱫ ᱟᱫᱚᱧ ᱢᱮᱱᱥᱮᱱ᱾ ᱜᱚᱜᱚᱭ ᱦᱚᱦᱚᱭ, ᱵᱟᱵᱟᱭ ᱦᱚᱦᱚᱭ, ᱵᱟᱝᱜᱮ ᱵᱮᱨᱮᱫ ᱥᱟᱱᱟᱭᱤᱧ᱾ ᱱᱚᱝᱠᱟᱧ ᱡᱟᱹᱯᱤᱫ ᱠᱟᱜ ᱨᱮᱫᱚ ᱟᱜᱟᱢ ᱪᱤᱠᱟᱹ ᱢᱟᱨᱥᱟᱞᱤᱧ? ᱵᱟᱰᱟᱭ ᱠᱟᱛᱮ ᱱᱚᱣᱟ ᱠᱟᱛᱷᱟ, ᱮᱱᱦᱚᱸ ᱢᱮᱫ ᱜᱮᱛᱚ ᱵᱟᱭ ᱟᱠᱚᱴᱚᱜ᱾ ᱫᱷᱟᱹᱨᱛᱤ ᱛᱟᱞᱟ ᱤᱧ ᱫᱚ ᱦᱟᱞᱮ ᱚᱠᱟ ᱨᱩᱯ ᱛᱤᱧ ᱩᱯᱮᱞᱚᱜ? ᱥᱟᱱᱟᱢ ᱡᱚᱦᱟᱨ᱾